ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱫᱚ ᱮᱥᱟᱯ ᱞᱤᱢᱥ, ᱱᱮᱛᱟᱨ ᱫᱚ ᱞᱤᱢᱥ ᱤᱱᱥᱴᱤᱴᱤᱭᱩᱴ ᱱᱚᱣᱟ ᱫᱚ ᱵᱮᱱᱟᱣ ᱮᱱᱟ᱾ ᱯᱟᱹᱦᱤᱞ ᱫᱚ ᱮᱥᱟᱯ ᱛᱟᱦᱮᱸ ᱠᱟᱱᱟ, ᱵᱟᱴ ᱛᱮᱦᱮᱧ ᱟᱹᱰᱤ ᱢᱩᱥᱠᱤᱞ ᱛᱮ ᱮᱱᱴᱨᱤ ᱧᱟᱢ ᱦᱩᱭ ᱠᱟᱱᱟ᱾ ᱯᱩᱨᱟᱹ ᱡᱚᱵᱚᱨᱡᱚᱥᱛ ᱜᱨᱟᱣᱩᱱᱰ ᱧᱮᱞᱚᱜ ᱠᱟᱱᱟ᱾ ᱢᱚᱥᱛ ᱢᱚᱥᱛ ᱠᱚ ᱥᱟᱡᱟᱣ ᱠᱟᱫᱟ, ᱰᱤᱡᱟᱭᱤᱱ ᱨᱮᱱᱟᱜ ᱫᱚ ᱫᱷᱟᱢᱟᱠᱮᱫᱟᱨ ᱢᱮᱱᱟᱜᱼᱟ᱾ ᱞᱟᱹᱴᱩ ᱵᱤᱞᱰᱤᱝ ᱱᱚᱜᱼᱚ ᱱᱚᱸᱰᱮ ᱢᱤᱫᱴᱮᱡ ᱢᱮᱱᱟᱜᱼᱟ ᱮᱥᱟᱯ ᱨᱮᱭᱟᱜ, ᱱᱟᱭ ᱞᱤᱢᱥ ᱨᱮᱭᱟᱜ, ᱟᱨ ᱢᱤᱫᱴᱮᱡ ᱦᱟᱱᱛᱮ ᱨᱮ ᱢᱮᱱᱟᱜᱼᱟ, ᱟᱹᱰᱤ ᱠᱷᱩᱵ ᱪᱮᱦᱨᱟ ᱚᱸᱰᱮ ᱧᱮᱞ ᱧᱟᱢᱚᱜ ᱠᱟᱱᱟ᱾ ᱴᱷᱤᱠ᱾ ᱚᱸᱰᱮ ᱵᱟᱸᱥ ᱜᱟᱡᱟᱲ ᱮᱠᱫᱚᱢ ᱵᱷᱚᱨᱯᱩᱨ ᱢᱮᱱᱟᱜᱼᱟ, ᱵᱟᱸᱥ ᱜᱟᱡᱟᱲ ᱱᱚᱛᱮ ᱯᱮ ᱧᱮᱞ ᱫᱟᱲᱮᱭᱟᱜᱼᱟ᱾ ᱵᱟᱸᱥ ᱱᱚᱛᱮ ᱯᱩᱨᱟᱹ ᱜᱨᱟᱣᱩᱱᱰ ᱵᱷᱤᱛᱨᱤ ᱵᱚᱞᱚ ᱴᱷᱤᱠ ᱞᱮᱱᱠᱷᱟᱱ ᱫᱚ ᱵᱚᱞᱮ ᱯᱩᱨᱟᱹ ᱜᱟᱡᱟᱲ ᱴᱟᱭᱤᱯ ᱜᱮ ᱟᱹᱭᱠᱟᱹᱜᱼᱟ, ᱵᱟᱴ ᱜᱟᱡᱟᱲ ᱵᱷᱤᱛᱨᱤ ᱢᱚᱥᱛ ᱢᱚᱥᱛ ᱚᱲᱟᱜ ᱠᱚ ᱢᱮᱱᱟᱜᱼᱟ, ᱯᱩᱨᱟᱹ ᱵᱤᱞᱰᱤᱝ ᱠᱚ ᱵᱮᱱᱟᱜ ᱠᱟᱱᱟ, ᱦᱟᱱᱛᱮ ᱫᱚ ᱟᱨᱛᱮ ᱵᱤᱞᱰᱤᱝ ᱠᱚ ᱢᱮᱱᱟᱜᱼᱟ᱾ ᱟᱨ ᱱᱚᱣᱟ ᱠᱚᱫᱚ ᱱᱚᱸᱰᱮ ᱜᱮ ᱯᱟᱥᱮᱡ ᱢᱮᱱ ᱚᱯᱷᱤᱥ ᱠᱟᱱ ᱛᱟᱠᱚᱣᱟ, ᱢᱮᱱ ᱵᱨᱟᱧᱪ᱾ ᱟᱨ ᱱᱚᱛᱮ ᱨᱮ ᱚᱸᱰᱮ ᱫᱚ ᱟᱭᱢᱟ ᱞᱮᱠᱟᱱᱟᱜ ᱠᱟᱹᱢᱤ ᱠᱚ ᱪᱟᱞᱟᱜ ᱠᱟᱱᱟ᱾ ᱚᱸᱰᱮ ᱟᱹᱞᱤᱧ ᱞᱤᱧ ᱡᱤᱨᱟᱹᱣ ᱠᱟᱱᱟ᱾